ᱦᱚᱲ ᱛᱮᱫᱚ ᱠᱷᱟᱹᱡᱟᱹᱲᱤ ᱟᱨ ᱫᱤᱠᱩ ᱛᱮᱫᱚ ᱢᱩᱲᱤ, ᱦᱚᱲ ᱛᱮᱫᱚ ᱠᱷᱟᱹᱡᱟᱹᱲᱤ ᱟᱨ ᱫᱤᱠᱩ ᱛᱮᱫᱚ ᱢᱩᱲᱤ, ᱠᱩᱲᱤ ᱠᱚᱠᱚ ᱵᱟᱹᱜᱤᱭᱮᱫ ᱠᱟᱱ ᱫᱩᱞᱟᱹᱲᱮᱫ ᱠᱚ ᱵᱩᱲᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧ ᱫᱚ ᱴᱷᱟᱨᱠᱤ ᱵᱷᱤᱰᱤᱭᱳ ᱵᱚᱱ ᱥᱩᱨᱩ ᱞᱮᱜᱮ᱾ ᱛᱮᱦᱮᱧ ᱠᱚᱫᱚ ᱮᱢᱚᱱ ᱵᱷᱤᱰᱤᱭᱳ ᱟᱹᱜᱩ ᱟᱠᱟᱫ ᱛᱟᱵᱚᱱᱟ, ᱡᱟᱦᱟᱸ ᱵᱷᱤᱰᱤᱭᱳ ᱯᱮ ᱧᱮᱞ ᱞᱮᱠᱷᱟᱱ ᱟᱯᱮᱭᱟᱜ ᱢᱟᱛᱷᱟ ᱥᱩᱫᱽᱫᱷᱟᱹ ᱜᱚᱨᱚᱢᱚᱜᱼᱟ᱾ ᱵᱚᱞᱮᱱ ᱠᱤ? ᱦᱮᱸ, ᱛᱮᱦᱮᱧ ᱫᱚᱧ ᱟᱹᱜᱩ ᱟᱠᱟᱫᱟ ᱠᱩᱲᱤ ᱠᱚᱫᱚ ᱵᱟᱝ, ᱵᱩᱲᱦᱤ ᱠᱚᱣᱟᱜ ᱫᱩᱞᱟᱹᱲᱤᱧ ᱟᱹᱜᱩ ᱟᱠᱟᱫ ᱛᱟᱵᱚᱱᱟ᱾ ᱥᱚᱛᱛᱤ? 100% ᱥᱚᱛᱛᱤ᱾ ᱦᱮᱸ, ᱵᱟᱯᱮ ᱵᱤᱥᱥᱟᱹᱥᱚᱜ ᱠᱟᱱ ᱨᱮᱦᱚᱸ ᱠᱤᱱᱛᱩ ᱱᱚᱣᱟ ᱜᱮ ᱥᱚᱛᱛᱤ᱾ ᱠᱩᱲᱤ ᱜᱤᱫᱽᱨᱟᱹ ᱱᱮᱛᱟᱨ ᱫᱩᱞᱟᱹᱲ ᱠᱚᱠᱚ ᱵᱟᱹᱜᱤᱭᱟᱜ ᱠᱟᱱᱟ, ᱵᱩᱲᱦᱤ ᱠᱚᱠᱚ ᱫᱩᱞᱟᱹᱲ ᱮᱫᱟ᱾ ᱟᱨ ᱰᱟᱺᱜᱩᱣᱟᱹ ᱠᱚᱲᱟ ᱠᱚ ᱥᱮ ᱚᱠᱚᱭ ᱫᱚ ᱢᱩᱥᱞᱟᱹ ᱠᱚᱲᱟ ᱥᱚᱸᱜᱮ, ᱚᱠᱚᱭ ᱫᱚ ᱵᱟᱹᱣᱨᱤ ᱠᱚᱲᱟ ᱥᱚᱸᱜᱮ ᱠᱚ ᱫᱟᱹᱲ ᱮᱫᱟ, ᱚᱱᱟ ᱦᱚᱸ ᱜᱤᱫᱽᱨᱟᱹ ᱯᱤᱫᱽᱨᱟᱹ ᱱᱟᱹᱛᱤ ᱯᱩᱛᱤ ᱧᱮᱞ ᱠᱟᱛᱮ᱾ ᱟᱦᱟᱨᱮ, ᱠᱤ ᱠᱚᱱ? ᱛᱚ ᱪᱚᱞᱚ, ᱛᱮᱦᱮᱧ ᱫᱚ ᱱᱚᱝᱠᱟᱱ ᱵᱩᱲᱦᱤ ᱟᱭᱳ ᱱᱤᱭᱮ ᱜᱮᱵᱚᱱ ᱠᱷᱮᱞᱟ᱾ আসো খেলবো, খেলা হবে, খেলা হবে। ᱯᱨᱚᱛᱷᱚᱢ ᱨᱮᱫᱚ ᱱᱩᱠᱤᱱ ᱧᱮᱞ ᱛᱤᱧ ᱢᱚᱱᱮᱭᱮᱫ ᱛᱟᱦᱮᱱᱟ ᱡᱮ ᱱᱩᱠᱤᱱ ᱫᱚ ᱱᱚᱝᱠᱟ ᱜᱮᱠᱚ ᱛᱚᱞ ᱠᱟᱜ ᱠᱤᱱᱟ, ᱡᱟᱦᱟᱱᱟᱜ ᱵᱷᱩᱞ ᱠᱤᱱ ᱠᱚᱨᱟᱣ ᱠᱟᱫᱟ᱾ ᱳ ᱵᱟᱵᱟ, ᱯᱚᱨᱮ ᱠᱟᱨᱚᱱᱤᱧ ᱵᱩᱡᱽ ᱠᱮᱫ ᱠᱷᱟᱡ ᱤᱧᱟᱹᱜ ᱢᱟᱛᱷᱟ ᱥᱩᱫᱽᱫᱷᱟᱹ ᱦᱮᱝ ᱮᱱ ᱛᱤᱧᱟᱹ᱾ ᱵᱚᱞᱮᱱ ᱠᱤ? ᱛᱚ ᱱᱩᱭ ᱫᱚ ᱦᱩᱭᱩᱜ ᱠᱟᱱᱟᱭ ᱦᱚᱲ ᱵᱩᱲᱦᱤ ᱟᱨ ᱱᱩᱭ ᱫᱚ ᱦᱩᱭᱩᱜ ᱠᱟᱱᱟᱭ ᱦᱚᱲ ᱦᱟᱲᱟᱢ, I mean ᱢᱩᱥᱞᱟᱹ ᱦᱟᱲᱟᱢ᱾ ᱱᱩᱠᱤᱱ ᱫᱚᱠᱤᱱ ᱵᱷᱟᱞᱚᱵᱟᱥᱟ ᱟᱠᱟᱫ ᱛᱟᱦᱮᱱᱟ ᱟᱨ ᱜᱟᱡᱟᱲ ᱥᱮᱫ ᱠᱤᱱ ᱪᱟᱞᱟᱣ ᱞᱮᱱᱟ ᱜᱷᱚᱯᱟ ᱜᱷᱚᱯ ᱞᱟᱹᱜᱤᱫ, ᱟᱨ ᱦᱚᱲ ᱠᱚ ᱥᱟᱵ ᱧᱟᱢ ᱟᱠᱟᱫ ᱠᱤᱱᱟ᱾ What? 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 ᱱᱩᱭ ᱵᱩᱲᱦᱤ ᱵᱚᱭᱚᱥ ᱨᱮ ᱠᱩᱨᱠᱩᱨᱟᱹᱱᱤ ᱫᱚ ᱵᱟᱝ ᱠᱚᱢ ᱛᱟᱭᱟ᱾ ᱵᱩᱲᱦᱤ ᱮ ᱫᱩᱲᱩᱵ ᱠᱟᱱᱟ, ᱮᱱᱦᱚᱸ ᱚᱱᱟ ᱠᱚᱞᱟ ᱫᱚᱭ ᱠᱷᱚᱡᱚᱜ ᱠᱟᱱ ᱜᱮᱭᱟ᱾ ᱜᱟᱯᱟ ᱢᱮᱭᱟᱝ ᱜᱚᱡ ᱜᱤᱰᱤᱜᱼᱟ, ᱵᱷᱟᱹᱞᱤ ᱠᱟᱹᱢᱤᱭ ᱢᱮ ᱥᱮ ᱫᱚ ᱵᱟᱝ᱾ ᱠᱤ ᱢᱟᱱᱩᱥ ᱨᱮ ᱵᱟᱵᱟ, ᱪᱷᱤ! ᱟᱨ ᱟᱢ ᱵᱩᱲᱦᱤ, ᱵᱩᱲᱦᱤ ᱮᱢ ᱫᱩᱲᱩᱵ ᱠᱟᱱᱟᱢ, ᱡᱟᱦᱟᱱᱚᱜ ᱠᱟᱱ ᱜᱮ, ᱥᱟᱱᱟᱣ ᱠᱟᱱ ᱠᱷᱟᱡ ᱫᱚ ᱦᱚᱲ ᱠᱚᱲᱟ ᱜᱤᱫᱽᱨᱟᱹ ᱵᱟᱢ ᱧᱟᱢ ᱞᱮᱫ ᱠᱚᱣᱟ? ᱦᱚᱲ ᱠᱚᱲᱟ ᱵᱟᱠᱷᱟᱡ ᱦᱚᱲ ᱦᱟᱲᱟᱢ ᱠᱚ, ᱡᱮ ᱢᱩᱥᱞᱟᱹ ᱦᱟᱲᱟᱢ ᱥᱚᱸᱜᱮ ᱮᱢ ᱠᱚᱨᱟᱜ ᱠᱟᱱᱟ ᱚᱱᱟ ᱥᱚᱵ᱾ तुम्हें शर्म है कुछ? ᱪᱷᱤ, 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 ᱪᱷᱤ᱾ ᱚᱠᱟ ᱥᱮᱫ ᱠᱷᱚᱡ ᱮᱢ ᱵᱩᱲᱦᱤᱜ ᱠᱟᱱᱟ? ᱵᱩᱫᱽᱫᱷᱤ ᱜᱮ ᱵᱟᱹᱱᱩᱜ ᱛᱟᱢᱟ᱾ ᱟᱢᱨᱮᱱ ᱠᱚᱲᱟ ᱠᱩᱲᱤ ᱦᱮᱱᱟᱜ ᱠᱚᱣᱟ, ᱩᱱᱠᱩ ᱪᱮᱫ ᱠᱚ ᱢᱚᱱᱮᱭᱟ? ᱩᱱᱠᱩ ᱨᱮᱱ ᱟᱨᱚ ᱜᱤᱫᱽᱨᱟᱹ ᱠᱚᱠᱚ ᱦᱩᱭ ᱠᱟᱱ ᱠᱷᱟᱡ, ᱱᱟᱹᱛᱤ ᱯᱩᱛᱤ ᱠᱚ ᱧᱮᱞ ᱟᱠᱟᱫ ᱠᱚ ᱨᱮᱦᱚᱸ ᱢᱟ ᱱᱚᱝᱠᱟᱢ ᱠᱚᱨᱟᱣ ᱮᱫᱟ᱾ ᱪᱷᱤ, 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 ᱪᱷᱤ᱾ ᱛᱷᱚᱲᱟ ᱜᱟᱱ ᱫᱚ ᱞᱟᱡᱟᱜ ᱯᱮ ᱱᱟ᱾ ᱱᱩᱭ ᱟᱭᱳ ᱦᱚᱲ ᱫᱚ ᱟᱨᱚ ᱮᱴᱟᱜ ᱦᱚᱲ ᱦᱮᱱᱟᱜ ᱟᱠᱟᱫ ᱠᱚᱣᱟ, ᱩᱱᱠᱩ ᱦᱚᱸᱧ ᱢᱮᱛᱟ ᱯᱮ ᱠᱟᱱᱟ, ᱞᱟᱡᱟᱜ ᱯᱮ ᱛᱷᱚᱲᱟ ᱜᱟᱱ ᱫᱚ᱾ शर्म करो, भगवान से डरो, भोसड़ी वालों, भगवान से डरो। ᱱᱤᱭᱟᱹ ᱵᱚᱭᱚᱥ ᱨᱮᱜᱮ ᱱᱚᱝᱠᱟ ᱴᱷᱟᱹᱨᱠᱤ ᱜᱤᱨᱤ ᱠᱚᱨᱟᱣ ᱠᱟᱱᱟ᱾ ᱱᱤᱛᱚᱜ ᱫᱚ ᱟᱢᱨᱮᱱ ᱠᱚᱲᱟ ᱨᱮᱱ ᱡᱟᱦᱟᱸᱭ ᱜᱤᱫᱽᱨᱟᱹ ᱠᱚ ᱦᱩᱭ ᱠᱟᱱᱟ, ᱩᱱᱠᱩ ᱥᱚᱸᱜᱮ ᱠᱷᱮᱞ ᱵᱟᱲᱟᱭ ᱨᱮᱭᱟᱜ ᱥᱚᱢᱚᱭ ᱠᱟᱱ ᱛᱟᱢᱟ᱾ ᱩᱱᱠᱩ ᱥᱚᱸᱜᱮ ᱠᱷᱮᱞᱳᱜ ᱢᱮ, ᱩᱱᱠᱩ ᱠᱷᱩᱥᱤ ᱫᱚᱦᱚ ᱠᱚᱢ᱾ ᱥᱮ ᱟᱫᱚ ᱵᱟᱝ, ᱟᱢ ᱫᱚ ᱩᱱᱠᱩ ᱢᱩᱥᱞᱟᱹ ᱦᱚᱨᱟᱞ ᱥᱚᱸᱜᱮ ᱮᱢ ᱠᱷᱩᱥᱤ ᱦᱚᱪᱚᱜ ᱠᱟᱱᱟ᱾ ᱪᱷᱤ, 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 ᱪᱷᱤ᱾ লজ্জা লাগা দরকার, এ খুব দারুণ লজ্জার ব্যাপার। ᱵᱩᱲᱦᱤ ᱦᱚᱲ ᱠᱚ ᱱᱚᱝᱠᱟ ᱠᱚ ᱠᱚᱨᱟᱣ ᱮᱫᱟ, ᱠᱩᱲᱤ ᱠᱚ ᱢᱟᱱᱮ ᱵᱟᱹᱦᱩ ᱠᱩᱲᱤ ᱢᱟᱠᱚ ᱠᱚᱨᱟᱣ ᱜᱮ᱾ ᱟᱨ ᱦᱮᱸ, ᱵᱟᱹᱦᱩ ᱠᱩᱲᱤ ᱧᱩᱛᱩᱢ ᱛᱮ ᱟᱨ ᱢᱤᱫᱴᱮᱱ ᱵᱷᱤᱰᱤᱭᱳᱧ ᱫᱤᱥᱟᱹ ᱠᱮᱫᱟ᱾ ᱱᱩᱭ ᱵᱟᱹᱦᱩ ᱠᱩᱲᱤ ᱦᱚᱸ ᱟᱡᱨᱮᱱ ᱡᱟᱵᱟᱭ ᱵᱟᱹᱜᱤᱭᱟᱛᱮ, ᱦᱚᱲ ᱡᱟᱢᱟᱭ ᱵᱟᱹᱜᱤᱭᱟᱛᱮ ᱢᱩᱥᱞᱟᱹ ᱠᱚᱲᱟ ᱥᱚᱸᱜᱮ ᱮᱢ ᱫᱩᱞᱟᱹᱲ ᱟᱠᱟᱫ᱾ ᱟᱨ ᱜᱟᱡᱟᱲ ᱨᱮᱦᱚᱸ ᱱᱩᱠᱤᱱ ᱦᱚᱸ ᱜᱟᱯᱟ ᱜᱚᱯ ᱠᱤᱱ ᱪᱟᱞᱟᱣ ᱞᱮᱱᱟ, ᱚᱱᱛᱮ ᱨᱮᱠᱚ ᱥᱟᱵ ᱧᱟᱢ ᱠᱮᱫ ᱠᱤᱱᱟᱹ, ᱛᱮᱠᱚ ᱛᱚᱞ ᱟᱠᱟᱫ ᱠᱤᱱᱟᱹ᱾ Oh my God. ᱵᱷᱟᱭ ᱨᱮ ᱵᱷᱟᱭ, ᱪᱮᱫ ᱮᱢ ᱢᱮᱱᱟ? ᱡᱟᱦᱟᱸ ᱥᱮᱫ ᱜᱤᱧ ᱠᱚᱭᱚᱜ ᱮᱫᱟ ᱤᱭᱩᱴᱩᱵᱽ ᱨᱮ, ᱚᱱᱛᱮ ᱨᱮᱜᱮ ᱦᱚᱲ ᱟᱭᱳ ᱟᱨ ᱢᱩᱥᱞᱟᱹ ᱠᱚᱲᱟ, ᱦᱚᱲ ᱟᱭᱳ ᱟᱨ ᱢᱩᱥᱞᱟᱹ ᱠᱚᱲᱟᱣᱟᱜ ᱫᱩᱞᱟᱹᱲ᱾ ᱪᱟ ᱦᱚᱲ ᱟᱭᱳ ᱠᱚᱫᱚ ᱦᱚᱲ ᱦᱮᱨᱮᱞ ᱫᱚ ᱵᱟᱝ ᱠᱚ ᱧᱟᱢᱮᱫ ᱠᱚᱣᱟ, ᱡᱮ ᱢᱩᱥᱞᱟᱹ ᱦᱮᱨᱮᱞ ᱥᱚᱸᱜᱮ ᱜᱮ, ᱥᱮ ᱢᱩᱥᱞᱟᱹ ᱦᱮᱨᱮᱞ ᱫᱚ ᱵᱮᱥᱤ ᱢᱚᱴᱟ ᱜᱮᱭᱟ, ᱡᱮ ᱩᱱᱠᱩ ᱥᱚᱸᱜᱮ ᱜᱮ ᱫᱩᱞᱟᱹᱲ ᱮᱫᱟ? ᱱᱩᱠᱩ ᱜᱮᱠᱚ ᱰᱩᱵᱟᱹᱣ ᱪᱟᱵᱟ ᱠᱮᱫᱟ ᱥᱟᱱᱛᱟᱞ ᱥᱚᱢᱟᱡᱽ ᱫᱚ᱾ ᱵᱟᱵᱟᱨᱮ, ᱵᱟᱵᱟᱨᱮ, ᱦᱚᱲ ᱦᱮᱨᱮᱞ ᱛᱟᱦᱮᱱ ᱛᱩᱞᱩᱡ ᱫᱤᱠᱩ ᱦᱮᱨᱮᱞ ᱥᱚᱸᱜᱮ, ᱢᱟᱱᱮ ᱢᱩᱥᱞᱟᱹ ᱦᱮᱨᱮᱞ ᱥᱚᱸᱜᱮ, ᱫᱤᱠᱩ ᱦᱮᱨᱮᱞ ᱥᱚᱸᱜᱮ, ᱢᱩᱥᱞᱟᱹ ᱦᱮᱨᱮᱞ ᱥᱚᱸᱜᱮ ᱠᱚ ᱫᱩᱞᱟᱹᱲ ᱮᱫᱟ᱾ ᱪᱷᱤ, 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 ᱪᱷᱤ᱾ কি যাতা বলছেন আপনি? ᱟᱢ ᱡᱟᱢᱟᱭᱟᱜ ᱵᱟᱢ ᱠᱩᱥᱤᱭᱟᱜ ᱠᱟᱱ ᱠᱷᱟᱱ ᱟᱯᱮ ᱟᱹᱛᱩ ᱨᱮᱱ ᱜᱮ ᱮᱴᱟᱜ ᱠᱚᱲᱟ ᱫᱩᱞᱟᱹᱲ ᱠᱚᱢ ᱱᱟ, ᱮᱢᱟ ᱠᱚᱢ, ᱥᱮ ᱫᱚ ᱩᱱᱠᱩ ᱵᱟᱹᱜᱤᱭᱟᱛᱮ ᱮᱴᱟᱜ ᱦᱚᱲ ᱢᱩᱥᱞᱟᱹ ᱦᱮᱨᱮᱞᱮᱢ ᱮᱢᱟᱭ ᱠᱟᱱ᱾ ᱪᱷᱤ, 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 ᱪᱷᱤ᱾ ᱟᱢᱟᱜ ᱫᱚ ᱱᱟᱥᱮᱱᱟᱜ ᱞᱟᱡᱟᱣ ᱦᱮᱱᱟᱜ ᱛᱟᱢᱟ? ᱢᱤᱫ ᱟᱸᱡᱽᱞᱮ ᱫᱟᱜ ᱨᱮ ᱰᱩᱵᱩᱡ ᱜᱚᱡ ᱩᱪᱤᱛ ᱟᱢ ᱫᱚ᱾ ঠিক বলেছো। ᱟᱨ ᱚᱱᱟ ᱟᱹᱛᱩ ᱨᱮᱱ ᱠᱚᱲᱟ ᱠᱚ ᱪᱮᱫ ᱜᱷᱳᱨ ᱛᱮ ᱪᱚ ᱠᱚ ᱜᱷᱳᱨ ᱠᱟᱱ, ᱱᱩᱭ ᱮᱴᱟᱜ ᱦᱮᱨᱮᱞ ᱥᱚᱸᱜᱮ, ᱢᱟᱱᱮ ᱢᱩᱥᱞᱟᱹ ᱦᱮᱨᱮᱞ ᱥᱚᱸᱜᱮ ᱠᱚᱨᱟᱣ ᱦᱚᱪᱚᱜ ᱠᱟᱱᱟ ᱜᱷᱟᱯᱟ ᱜᱷᱟᱯ᱾ ᱟᱯᱮ ᱫᱚ ᱵᱟᱯᱮ ᱤᱭᱟᱹ ᱫᱟᱲᱮᱣᱟᱭ ᱠᱟᱱᱟ, ᱟᱯᱮ ᱜᱮ ᱵᱟᱯᱮ ᱴᱷᱟᱱᱰᱟ ᱫᱟᱲᱮᱣᱟᱭ ᱠᱟᱱᱟ᱾ ᱜᱚᱨᱚᱢ ᱟᱠᱟᱱᱟ ᱱᱩᱭ ᱫᱚ, ᱢᱮᱨᱚᱢ ᱰᱟᱹᱝᱨᱤ ᱪᱮᱫ ᱞᱮᱠᱟ ᱠᱚ ᱜᱚᱨᱚᱢᱚᱜᱼᱟ, ᱥᱮᱨᱚᱠᱚᱢᱮ ᱜᱚᱨᱚᱢ ᱟᱠᱟᱱᱟ᱾ ᱚᱱᱟ ᱞᱟᱹᱜᱤᱫ ᱪᱤᱞᱤ ᱡᱟᱹᱛ ᱠᱟᱱᱟᱭ ᱚᱱᱟ ᱦᱚᱸ ᱵᱟᱭ ᱧᱮᱞ ᱴᱷᱤᱠᱮ ᱠᱟᱱᱟ᱾ ᱮᱱᱠᱷᱟᱡ ᱜᱮ ᱩᱱᱤ ᱥᱚᱸᱜᱮ ᱜᱟᱡᱟᱲᱮ ᱪᱟᱞᱟᱣ ᱠᱟᱱᱟ ᱜᱷᱚᱯᱟ ᱜᱷᱚᱯ᱾ ᱢᱮᱨᱚᱢ ᱰᱟᱹᱝᱨᱤ ᱪᱮᱫ ᱞᱮᱠᱟ ᱠᱚ ᱤᱭᱟᱹᱜᱼᱟ, ᱜᱚᱨᱚᱢᱚᱜᱼᱟ ᱠᱚ, ᱡᱟᱦᱟᱸᱭ ᱢᱟᱱ ᱛᱟᱦᱟᱸᱭ ᱰᱟᱹᱝᱨᱤ ᱢᱮᱨᱚᱢ ᱴᱷᱮᱱ ᱠᱚ ᱧᱤᱨ ᱪᱟᱞᱟᱜ ᱠᱚ ᱜᱩᱛᱩᱪᱚᱜᱼᱟ, ᱥᱮᱨᱚᱠᱚᱢ ᱱᱩᱭ ᱟᱭᱳ ᱦᱚᱸᱭ ᱜᱚᱨᱚᱢ ᱟᱠᱟᱱᱟᱭ᱾ ᱟᱯᱮ ᱵᱟᱯᱮ ᱴᱷᱟᱱᱰᱟ ᱫᱟᱲᱮᱭᱟᱫᱮᱭᱟ᱾ ᱨᱚᱥ ᱛᱮ ᱨᱚᱥ, ᱩᱱᱤ ᱨᱚᱥ ᱠᱷᱮᱯᱤ ᱠᱟᱱᱟᱭ, ᱴᱷᱟᱱᱰᱟ ᱧᱚᱜ ᱠᱮᱭᱟ ᱯᱮ᱾ ᱡᱚᱛᱚ ᱦᱚᱲ ᱢᱤᱞᱮ ᱯᱮ ᱜᱩᱛᱩ ᱠᱮᱭᱟ, ᱛᱟᱨᱯᱚᱨᱮ ᱴᱷᱟᱱᱰᱟ ᱜᱚᱫ ᱠᱚᱣᱟᱭ᱾ ᱱᱩᱠᱩ ᱫᱚᱠᱚ ᱦᱮᱣᱟᱣ ᱠᱟᱱᱟ ᱢᱩᱥᱞᱟᱹ ᱠᱚᱣᱟᱜ ᱠᱚᱞᱟ ᱪᱟᱠᱷᱟ᱾ ᱚᱱᱟ ᱞᱟᱹᱜᱤᱫ ᱜᱮᱛᱚ ᱦᱚᱲ ᱠᱚᱲᱟ ᱠᱚᱫᱚ ᱠᱚ ᱵᱟᱹᱜᱤᱭᱟᱠᱚ ᱠᱟᱱᱟ, ᱠᱩᱲᱤ ᱠᱚ ᱚᱱᱟ ᱢᱩᱥᱞᱟᱹ ᱦᱮᱨᱮᱞ ᱴᱷᱮᱱ ᱠᱚ ᱤᱭᱟᱹ ᱦᱚᱪᱚᱜ ᱠᱟᱱᱟ᱾ ᱠᱚᱲᱟ ᱜᱤᱫᱽᱨᱟᱹ, ᱦᱚᱲ ᱠᱚᱲᱟ ᱩᱱᱟᱹᱜ ᱧᱤᱫᱟᱹ ᱦᱤᱞᱟᱹᱣ ᱠᱟᱛᱮ ᱠᱚ ᱜᱤᱛᱤᱡ ᱵᱟᱲᱟᱭ ᱠᱟᱱᱟ, ᱩᱱᱠᱩ ᱴᱷᱮᱱ ᱜᱮ ᱠᱚᱨᱟᱣ ᱦᱚᱪᱚᱜ ᱯᱮ᱾ ᱪᱷᱤ, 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 ᱞᱟᱡᱟᱣ ᱥᱚᱨᱚᱢ ᱦᱚᱸ ᱚᱠᱟ ᱨᱮᱪᱚ ᱠᱚ ᱫᱚᱦᱚ ᱟᱠᱟᱫ᱾ ऐसा मत करो मेरी जान, लाइफ में कुछ अच्छा करो यार। ᱩᱱᱠᱩᱣᱟᱜ ᱠᱟᱱᱰᱚ ᱧᱮᱞᱛᱮ ᱵᱟᱝ ᱤᱧᱟᱹᱜ ᱢᱟᱛᱷᱟ ᱜᱮ, ᱚᱱᱟ ᱵᱚᱦᱚᱜ ᱜᱮ ᱦᱟᱹᱥᱩᱧ ᱠᱟᱱᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱠᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱯᱮ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱵᱷᱤᱰᱤᱭᱳ ᱡᱚᱛᱚ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾